ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱪᱟᱸᱫᱟᱱ ᱵᱩᱨᱩ ᱨᱮᱢᱟ ᱪᱟᱸᱫᱟᱱ ᱪᱟᱢᱯᱟ ᱵᱟᱦᱟ ᱛᱤᱭᱳᱜ ᱟᱹᱧ ᱢᱮ, ᱮᱜᱳ ᱛᱤᱭᱳᱜ ᱟᱹᱧ ᱢᱮ, ᱟᱢ ᱫᱚ ᱤᱧ ᱫᱚ, ᱟᱢ ᱫᱚ ᱤᱧ ᱫᱚ ᱢᱤᱫ ᱦᱚᱲ ᱜᱮ᱾ ᱛᱤᱭᱳᱜ ᱟᱹᱧ ᱢᱮ, ᱮᱜᱳ ᱛᱤᱭᱳᱜ ᱟᱹᱧ ᱢᱮ, ᱟᱢ ᱫᱚ ᱤᱧ ᱫᱚ, ᱟᱢ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱯᱚᱱᱚᱛ ᱥᱚᱨᱠᱟᱨ 2021-22 ᱠᱟᱹᱣᱰᱤ ᱥᱮᱨᱢᱟ ᱞᱟᱹᱜᱤᱫ 7 ᱠᱟᱨᱳᱲ ᱴᱟᱠᱟ ᱨᱮᱭᱟᱜ ᱜᱷᱟᱹᱴᱛᱤ ᱵᱟᱡᱮᱴ ᱮ ᱥᱟᱢᱟᱝ ᱟᱠᱟᱫᱼᱟ᱾ ᱵᱟᱡᱮᱴ ᱨᱮ ᱱᱟᱣᱟ ᱯᱟᱱᱛᱷᱟ ᱠᱚ ᱩᱪᱷᱟᱹᱱ ᱥᱚᱫᱚᱨ ᱥᱟᱶ ᱥᱟᱶᱛᱮ ᱢᱟᱨᱮ ᱯᱟᱱᱛᱷᱟ ᱠᱚᱨᱮ ᱵᱟᱠᱷᱨᱟ ᱵᱟᱲᱦᱟᱣ ᱠᱟᱛᱷᱟ ᱦᱚᱸ ᱢᱮᱱ ᱟᱠᱟᱱᱟ᱾ ᱯᱟᱱᱛᱷᱟ ᱠᱚ ᱢᱩᱫᱽᱨᱮ ᱚᱲᱟᱜ ᱨᱮ ᱛᱟᱦᱮᱱ ᱛᱤᱨᱞᱟᱹ ᱠᱚ ᱞᱟᱹᱜᱤᱫ ᱯᱚᱨᱤᱥᱚᱫᱤᱭᱚ ᱢᱚᱱᱛᱨᱤ ᱫᱚ ᱵᱟᱡᱮᱴ ᱨᱮ ᱞᱚᱠᱠᱷᱤᱨ ᱵᱷᱟᱱᱰᱟᱨ ᱧᱩᱛᱩᱢ ᱛᱮ ᱢᱤᱫᱴᱟᱝ ᱯᱟᱱᱛᱷᱟ ᱠᱟᱛᱷᱟ ᱦᱚᱸᱭ ᱢᱮᱱ ᱟᱠᱟᱫᱼᱟ᱾ ᱚᱱᱟ ᱯᱟᱱᱛᱷᱟ ᱫᱟᱨᱟᱭ ᱛᱮ ᱛᱚᱯᱚᱥᱤᱞᱤ ᱡᱟᱹᱛᱤ ᱟᱨ ᱩᱯᱚᱡᱟᱹᱛᱤ ᱜᱟᱸᱛᱟᱠ ᱨᱮᱱ ᱛᱤᱨᱞᱟᱹ ᱠᱚ ᱪᱟᱸᱫᱚ ᱨᱮ 1000 ᱴᱟᱠᱟ ᱟᱨ ᱮᱴᱟᱜ ᱜᱟᱸᱛᱟᱠ ᱨᱮᱱ ᱛᱤᱨᱞᱟᱹ ᱠᱚᱫᱚ ᱪᱟᱸᱫᱚ ᱨᱮ 500 ᱴᱟᱠᱟ ᱠᱟᱛᱮ ᱠᱟᱹᱣᱰᱤ ᱥᱚᱯᱚᱦᱚᱫ ᱮᱢᱚᱜ ᱠᱟᱛᱷᱟ ᱢᱮᱱ ᱟᱠᱟᱱᱟ᱾ ᱢᱮᱱ ᱛᱚᱨᱟ ᱞᱮᱠ ᱠᱟᱱᱟ, ᱠᱟᱹᱣᱰᱤ ᱢᱚᱱᱛᱨᱤ ᱢᱟᱱᱚᱛᱟᱱ ᱚᱢᱤᱛ ᱢᱤᱛᱨᱚᱣᱟᱜ ᱦᱚᱲᱢᱚ ᱵᱟᱹᱲᱤᱡ ᱠᱷᱟᱹᱛᱤᱨ ᱯᱚᱨᱤᱥᱚᱫᱤᱭᱚ ᱢᱚᱱᱛᱨᱤ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭ ᱛᱮᱦᱮᱧ ᱯᱚᱱᱚᱛ ᱵᱤᱫᱷᱟᱱ ᱥᱚᱵᱷᱟ ᱨᱮ ᱯᱩᱭᱞᱩ ᱯᱩᱨᱟᱹ ᱵᱟᱡᱮᱴ ᱮ ᱥᱟᱢᱟᱝ ᱟᱠᱟᱫᱼᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱨ ᱛᱮᱦᱮᱧ ᱱᱟᱥᱮ ᱵᱟᱲᱦᱟᱣ ᱟᱠᱟᱱᱟ᱾ ᱦᱚᱞᱟ ᱱᱟᱣᱟ ᱠᱟᱛᱮ 43,733 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱩᱱ ᱚᱠᱛᱮ 47,240 ᱠᱳᱨᱳᱱᱟ ᱨᱩᱜᱤ ᱦᱚᱸᱠᱚ ᱵᱩᱜᱤ ᱟᱠᱟᱱᱟ᱾ ᱯᱟᱨᱚᱢᱮᱱ 55 ᱢᱟᱦᱟ ᱫᱷᱩᱨᱤᱭᱟᱹ ᱠᱳᱨᱳᱱᱟ ᱨᱮ ᱯᱟᱲᱟᱜ ᱠᱟᱱ ᱠᱚᱣᱟᱜ ᱞᱮᱠᱷᱟ ᱠᱷᱚᱱ ᱵᱩᱜᱤ ᱠᱟᱱ ᱠᱚᱣᱟᱜ ᱞᱮᱠᱷᱟ ᱵᱟᱹᱲᱛᱤᱜ ᱠᱟᱱᱟ᱾ ᱦᱚᱞᱟ ᱟᱨᱦᱚᱸ 930 ᱡᱚᱱᱟ ᱠᱳᱨᱳᱱᱟ ᱨᱩᱜᱤ ᱠᱚ ᱜᱚᱡ ᱮᱱ ᱨᱮ ᱚᱱᱟ ᱞᱮᱠᱷᱟ ᱦᱚᱸ ᱵᱟᱲᱦᱟᱣ ᱠᱟᱛᱮ 4,04,200 ᱯᱟᱨᱚᱢ ᱠᱮᱫᱼᱟ᱾ ᱱᱚᱣᱟ ᱯᱚᱱᱚᱛ ᱨᱮ ᱫᱤᱱᱟᱹᱢ ᱠᱳᱨᱳᱱᱟ ᱩᱱᱩᱪᱟᱹᱨ ᱱᱟᱥᱮ ᱵᱟᱲᱦᱟᱣ ᱠᱟᱱ ᱨᱮᱦᱚᱸ, ᱛᱚᱵᱮ 1000 ᱞᱟᱛᱟᱨ ᱨᱮᱜᱮ ᱦᱮᱱᱟᱜᱼᱟ᱾ ᱦᱚᱞᱟ ᱱᱟᱣᱟ ᱠᱟᱛᱮ 962 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱩᱱ ᱚᱠᱛᱮ 1620 ᱡᱚᱱᱟ ᱠᱳᱨᱳᱱᱟ ᱨᱩᱜᱤ ᱦᱚᱸᱠᱚ ᱯᱷᱟᱹᱨᱭᱟᱹ ᱟᱠᱟᱱᱟ᱾ ᱦᱚᱞᱟ ᱟᱨᱦᱚᱸ 17 ᱡᱚᱱᱟ ᱠᱳᱨᱳᱱᱟ ᱨᱩᱜᱤ ᱠᱚ ᱜᱚᱡ ᱮᱱ ᱨᱮ ᱚᱱᱟ ᱞᱮᱠᱷᱟ ᱦᱚᱸ ᱵᱟᱲᱦᱟᱣ ᱠᱟᱛᱮ 17,834 ᱦᱩᱭ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨ ᱦᱚᱛᱮᱛᱮ ᱥᱚᱫᱚᱨ ᱨᱤᱯᱳᱨᱴ ᱨᱮ ᱱᱚᱣᱟ ᱵᱟᱰᱟᱭ ᱟᱠᱟᱱᱟ᱾ ᱫᱤᱥᱚᱢ ᱨᱮ 36 ᱠᱟᱨᱳᱲ 13 ᱞᱟᱠᱷ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ᱾ ᱦᱚᱞᱟ ᱥᱤᱸᱜᱟᱹᱲ 7 ᱴᱟᱲᱟᱝ ᱦᱟᱹᱵᱤᱡ ᱛᱮ ᱢᱤᱫ ᱢᱟᱦᱟ ᱨᱮ 32 ᱞᱟᱠᱷ 40 ᱦᱟᱡᱟᱨ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱰᱚᱜᱚᱨ ᱨᱮ ᱱᱚᱣᱟ ᱵᱟᱰᱟᱭ ᱟᱠᱟᱱᱟ᱾ ᱱᱚᱣᱟ ᱯᱚᱱᱚᱛ ᱨᱮ ᱵᱤᱫᱷᱟᱱ ᱯᱚᱨᱤᱥᱚᱫ ᱛᱮᱭᱟᱨ ᱵᱚᱪᱚᱜ ᱫᱚ ᱦᱚᱞᱟ ᱵᱤᱫᱷᱟᱱ ᱥᱚᱵᱷᱟ ᱨᱮ ᱟᱛᱟᱝ ᱟᱠᱟᱱᱟ᱾ ᱱᱚᱣᱟ ᱞᱟᱦᱟ 20 2001 ᱥᱟᱞᱮ ᱨᱮ ᱛᱨᱤᱱᱚᱢᱩᱞ ᱠᱚᱝᱜᱨᱮᱥ ᱠᱷᱮᱢᱚᱛᱟ ᱨᱮ ᱦᱮᱡ ᱛᱟᱭᱚᱢ ᱵᱤᱫᱷᱟᱱ ᱯᱚᱨᱤᱥᱚᱫ ᱛᱮᱭᱟᱨ ᱫᱤᱥᱟᱹ ᱮᱰᱦᱚᱠ ᱠᱚᱢᱤᱴᱤ ᱛᱮᱭᱟᱨ ᱞᱮᱱᱟ᱾ ᱚᱱᱟ ᱮᱰᱦᱚᱠ ᱠᱚᱢᱤᱴᱤ ᱵᱤᱫᱷᱟᱱ ᱯᱚᱨᱤᱥᱚᱫ ᱛᱮᱭᱟᱨ ᱮ ᱥᱩᱯᱟᱨᱤᱥ ᱟᱠᱟᱫᱼᱟ ᱢᱮᱱᱛᱮ ᱯᱚᱨᱤᱥᱚᱫᱤᱭᱚ ᱢᱚᱱᱛᱨᱤ ᱢᱟᱛᱟᱱ ᱯᱟᱨᱛᱷᱚ ᱪᱚᱴᱴᱳᱯᱟᱫᱷᱟᱭ ᱢᱮᱱ ᱟᱠᱟᱫᱼᱟ᱾ ᱱᱚᱛᱮ ᱵᱤᱫᱷᱟᱱ ᱥᱚᱵᱷᱟ ᱨᱮᱱ ᱵᱤᱨᱳᱫᱷᱤ ᱫᱚᱞ ᱞᱤᱰᱟᱨ ᱢᱟᱛᱟᱱ ᱥᱩᱵᱷᱮᱱᱫᱩ ᱚᱫᱷᱤᱠᱟᱨᱤ ᱢᱮᱱ ᱟᱠᱟᱫᱼᱟ, ᱵᱤᱫᱷᱟᱱ ᱯᱚᱨᱤᱥᱚᱫ ᱛᱮᱭᱟᱨ ᱫᱚ ᱠᱟᱹᱣᱰᱤ ᱞᱚᱭᱪᱷᱚᱭ ᱵᱮᱜᱚᱨ ᱪᱮᱫ ᱦᱚᱸ ᱵᱟᱝ ᱠᱟᱱᱟ, ᱱᱚᱣᱟ ᱨᱮᱭᱟᱜ ᱞᱟᱹᱠᱛᱤ ᱦᱚᱸ ᱵᱟᱹᱱᱩᱜ ᱟᱱᱟᱝ᱾ ᱟᱹᱰᱤ ᱛᱟᱺᱜᱤ ᱛᱟᱬᱟᱜ ᱛᱟᱭᱚᱢ ᱠᱮᱱᱫᱨᱤᱭᱚ ᱢᱚᱱᱛᱨᱤ ᱢᱟᱰᱮᱨ ᱱᱤᱛ ᱥᱤᱸᱜᱟᱹᱲ ᱟᱹᱨᱩ ᱯᱷᱮᱨᱟᱣ ᱠᱟᱱᱟ᱾ ᱱᱟᱣᱟᱱ ᱢᱚᱱᱛᱨᱤ ᱠᱚ ᱥᱮᱞᱮᱫ ᱥᱟᱶ ᱥᱟᱶᱛᱮ ᱠᱚᱭᱮᱠ ᱡᱚᱱᱟ ᱢᱚᱱᱛᱨᱤᱭᱟᱜ ᱫᱚᱯᱛᱚᱨ ᱦᱚᱸ ᱨᱚᱫ ᱵᱚᱫᱚᱞᱚᱜᱼᱟ ᱢᱮᱱᱛᱮ ᱢᱚᱱᱮᱜ ᱠᱟᱱᱟ᱾ ᱟᱭᱢᱟ ᱵᱤᱡᱮᱯᱤ ᱞᱤᱰᱟᱨ ᱱᱮ ᱢᱩᱫᱽ ᱨᱮᱜᱮ ᱱᱟᱣᱟ ᱫᱤᱞᱞᱤ ᱛᱮᱠᱚ ᱥᱮᱴᱮᱨ ᱟᱠᱟᱱᱟ᱾ ᱯᱷᱩᱴᱵᱚᱞ ᱠᱷᱮᱞᱚᱸᱰ ᱟᱨᱦᱚᱸ ᱪᱚᱨᱚᱠ ᱪᱮᱦᱨᱟ ᱥᱟᱶᱛᱮ ᱢᱚᱡᱽ ᱠᱟᱜ ᱫᱤᱥᱟᱹ ᱯᱚᱱᱚᱛ ᱥᱚᱨᱠᱟᱨ ᱫᱚ ᱠᱷᱮᱞᱟ ᱦᱚᱵᱮ ᱢᱟᱦᱟ ᱢᱟᱱᱟᱣ ᱮ ᱥᱟᱭᱵᱚᱥᱛᱚ ᱟᱠᱟᱫᱼᱟ᱾ ᱛᱚᱵᱮ ᱚᱠᱟ ᱦᱤᱞᱳᱜ ᱱᱚᱣᱟ ᱢᱟᱦᱟ ᱢᱟᱱᱟᱣᱼᱟ, ᱚᱱᱟ ᱫᱚ ᱱᱤᱛ ᱦᱟᱹᱵᱤᱡ ᱵᱟᱝ ᱴᱷᱟᱲᱚ ᱟᱠᱟᱱᱟ ᱢᱮᱱᱛᱮ ᱵᱟᱰᱟᱭ ᱟᱠᱟᱱᱟ᱾ ᱞᱟᱹᱭ ᱛᱚᱨᱟ ᱞᱮᱠ ᱠᱟᱱᱟ, ᱱᱚᱣᱟ ᱧᱩᱛᱩᱢ ᱛᱮ ᱯᱟᱱᱛᱷᱟ ᱟᱹᱜᱩ ᱠᱟᱛᱷᱟ ᱫᱚ ᱞᱟᱦᱟ ᱨᱮᱜᱮ ᱪᱷᱟᱹᱴᱭᱟᱹᱨ ᱟᱠᱟᱱᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱞᱟ ᱵᱤᱫᱷᱟᱱ ᱥᱚᱵᱷᱟ ᱨᱮ ᱢᱮᱱ ᱟᱠᱟᱫᱼᱟ᱾ ᱯᱩᱱᱮ ᱨᱮᱭᱟᱜ ᱥᱤᱨᱟᱢ ᱤᱱᱥᱴᱤᱴᱤᱭᱩᱴ ᱠᱷᱚᱱ ᱦᱚᱞᱟ ᱥᱤᱸᱜᱟᱹᱲ 4,33,000 ᱠᱳᱵᱷᱤᱥᱤᱞᱰ ᱵᱷᱮᱠᱥᱤᱱ ᱠᱳᱞᱠᱟᱛᱟ ᱩᱰᱟᱹᱱ ᱜᱷᱟᱹᱴᱤ ᱛᱮ ᱥᱮᱴᱮᱨ ᱞᱮᱱᱟ᱾ ᱛᱟᱭᱚᱢ ᱚᱱᱟ ᱫᱚ ᱯᱚᱱᱚᱛ ᱥᱚᱨᱠᱟᱨᱟᱜ ᱵᱟᱜᱽᱵᱟᱡᱟᱨ ᱥᱮᱱᱴᱨᱟᱞ ᱥᱴᱳᱨ ᱛᱮ ᱤᱫᱤ ᱫᱚᱦᱚ ᱟᱠᱟᱱᱟ᱾ ᱤᱴᱟᱞᱤ ᱤᱭᱩᱨᱳ ᱠᱟᱯ ᱯᱷᱩᱴᱵᱚᱞ ᱯᱷᱟᱭᱱᱟᱞ ᱨᱮ ᱨᱟᱠᱟᱵ ᱟᱠᱟᱱᱟ᱾ ᱦᱚᱞᱟ ᱧᱤᱫᱟᱹ ᱞᱚᱱᱰᱚᱱ ᱨᱮᱭᱟᱜ ᱳᱭᱮᱢᱵᱞᱤ ᱥᱴᱮᱰᱤᱭᱟᱢ ᱨᱮ ᱯᱳᱭᱞᱳ ᱥᱮᱢᱤᱯᱷᱟᱭᱱᱟᱞ ᱠᱷᱮᱞᱚᱸᱰ ᱨᱮ ᱤᱴᱟᱞᱤ ᱫᱚ ᱡᱟᱸᱜᱮ ᱯᱟᱹᱴᱩᱵ ᱦᱚᱨᱟᱛᱮ 4-2 ᱜᱳᱞ ᱛᱮ ᱥᱯᱮᱱ ᱮ ᱯᱟᱹᱰᱩ ᱟᱠᱟᱫᱮᱭᱟ᱾ ᱛᱮᱦᱮᱧ ᱧᱤᱫᱟᱹ ᱳᱭᱮᱢᱵᱞᱤ ᱥᱴᱮᱰᱤᱭᱟᱢ ᱨᱮᱜᱮ ᱫᱚᱥᱟᱨ ᱥᱮᱢᱤᱯᱷᱟᱭᱱᱟᱞ ᱨᱮᱫᱚ ᱤᱝᱞᱮᱱᱰ ᱟᱨ ᱰᱮᱱᱢᱟᱨᱠ ᱠᱤᱱ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱮᱦᱚᱵᱚᱜᱼᱟ ᱧᱤᱫᱟᱹ 12 ᱴᱟᱲᱟᱝ 30 ᱴᱤᱲᱤᱡ ᱚᱠᱛᱮ᱾ ᱢᱮᱱ ᱛᱚᱨᱟ ᱞᱮᱠ ᱠᱟᱱᱟ, ᱯᱷᱟᱭᱱᱟᱞ ᱠᱷᱮᱞᱚᱸᱰ ᱫᱚ ᱫᱟᱨᱟᱠᱟᱱ ᱚᱛᱮ ᱢᱟᱦᱟ 12 ᱢᱟᱹᱦᱤᱛ ᱧᱤᱫᱟᱹ 12 ᱴᱟᱲᱟᱝ 30 ᱴᱤᱲᱤᱡ ᱨᱮ ᱮᱦᱚᱵᱚᱜᱼᱟ᱾ ᱵᱨᱟᱡᱤᱞ ᱟᱨ ᱟᱨᱡᱮᱱᱴᱤᱱᱟ ᱠᱳᱯᱟ ᱟᱢᱮᱨᱤᱠᱟ ᱯᱷᱩᱴᱵᱚᱞ ᱨᱮᱭᱟᱜ ᱯᱷᱟᱭᱱᱟᱞ ᱨᱮᱠᱤᱱ ᱥᱟᱢᱟᱝ ᱫᱟᱯᱨᱟᱢᱚᱜᱼᱟ᱾ ᱮᱱᱟᱝ ᱥᱮᱛᱟᱜ ᱫᱚᱥᱟᱨ ᱥᱮᱢᱤᱯᱷᱟᱭᱱᱟᱞ ᱨᱮ ᱟᱨᱡᱮᱱᱴᱤᱱᱟ ᱫᱚ ᱡᱟᱸᱜᱮ ᱯᱟᱹᱴᱩᱵ ᱦᱚᱨᱟᱛᱮ 3-2 ᱜᱳᱞ ᱛᱮ ᱠᱚᱞᱚᱢᱵᱤᱭᱟᱭ ᱯᱟᱹᱰᱩ ᱟᱠᱟᱫᱮᱭᱟ᱾ ᱠᱳᱯᱟ ᱟᱢᱮᱨᱤᱠᱟ ᱯᱷᱩᱴᱵᱚᱞ ᱨᱮᱭᱟᱜ ᱛᱮᱥᱟᱨ ᱴᱷᱟᱶ ᱞᱟᱹᱜᱤᱫ ᱫᱟᱨᱟᱭᱠᱟᱱ ᱧᱩᱦᱩᱢ ᱢᱟᱦᱟ 10 ᱢᱟᱹᱦᱤᱛ ᱥᱮᱛᱟᱜ 5 ᱴᱟᱲᱟᱝ 30 ᱴᱤᱲᱤᱡ ᱚᱠᱛᱮ ᱯᱮᱨᱩ ᱟᱨ ᱠᱚᱞᱚᱢᱵᱤᱭᱟ ᱢᱩᱫᱽᱨᱮ ᱠᱷᱮᱞᱚᱸᱰ ᱦᱩᱭᱩᱜᱚᱜᱼᱟ᱾ ᱯᱷᱟᱭᱱᱟᱞ ᱠᱷᱮᱞᱚᱸᱰ ᱫᱚ ᱫᱟᱨᱟᱭᱠᱟᱱ ᱧᱩᱦᱩᱢ ᱢᱟᱦᱟ 11 ᱢᱟᱹᱦᱤᱛ ᱥᱮᱛᱟᱜ 5 ᱴᱟᱲᱟᱝ 30 ᱴᱤᱲᱤᱡ ᱚᱠᱛᱮ ᱵᱨᱟᱡᱤᱞ ᱟᱨ ᱟᱨᱡᱮᱱᱴᱤᱱᱟ ᱢᱩᱫᱽᱨᱮ ᱦᱩᱭᱩᱜᱚᱜᱼᱟ᱾ ᱧᱩᱢ ᱩᱨᱩᱢ ᱯᱷᱤᱞᱤᱢ ᱜᱟᱭᱱᱟᱦᱟ ᱫᱤᱞᱤᱯ ᱠᱩᱢᱟᱨ ᱫᱚᱭ ᱦᱟᱱᱟᱯᱩᱨᱤᱭᱮᱱᱟ᱾ ᱩᱢᱮᱨ ᱦᱩᱭ ᱞᱮᱱ ᱛᱟᱭᱟ 98 ᱵᱚᱪᱷᱚᱨ᱾ ᱱᱚᱣᱟ ᱫᱤᱥᱚᱢ ᱨᱮᱭᱟᱜ ᱥᱤᱱᱮᱢᱟ ᱨᱮ ᱟᱡᱟᱜ ᱮᱱᱮᱢ ᱠᱷᱟᱹᱛᱤᱨ ᱩᱱᱤ ᱫᱚ ᱯᱚᱫᱽᱫᱚ ᱵᱷᱩᱥᱚᱱ, ᱯᱚᱫᱽᱫᱚ ᱵᱤᱵᱷᱩᱥᱚᱱ ᱥᱟᱶᱛᱮ ᱫᱟᱫᱟ ᱥᱟᱦᱮᱵᱽ ᱯᱷᱟᱞᱠᱮ ᱢᱟᱹᱱ ᱛᱮᱦᱚᱸ ᱠᱚ ᱢᱟᱱᱚᱛ ᱟᱠᱟᱫᱮᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, ᱢᱟᱱᱚᱛᱟᱱ ᱨᱟᱦᱩᱞ ᱜᱟᱱᱫᱷᱤ ᱥᱟᱶᱛᱮ ᱟᱭᱢᱟ ᱧᱩᱢ ᱩᱨᱩᱢ ᱜᱚᱢᱠᱮ ᱩᱱᱤᱭᱟᱜ ᱜᱩᱨ ᱨᱮ ᱜᱟᱹᱦᱤᱨ ᱫᱩᱠ ᱠᱚ ᱥᱚᱫᱚᱨ ᱟᱠᱟᱫᱼᱟ᱾ ᱫᱤᱥᱚᱢ ᱡᱟᱠᱟᱛ ᱨᱮ ᱥᱚᱨᱠᱟᱨᱤ ᱴᱤᱠᱟᱹ ᱮᱢᱚᱜ ᱠᱮᱱᱫᱨᱚ ᱨᱮ 18 ᱵᱚᱪᱷᱚᱨ ᱩᱢᱮᱨ ᱠᱷᱚᱱ ᱪᱮᱛᱟᱱ ᱡᱷᱚᱛᱚᱢ ᱠᱚᱜᱮ ᱵᱮᱜᱚᱨ ᱜᱚᱱᱚᱝ ᱛᱮ ᱴᱤᱠᱟᱹ ᱮᱢᱟ ᱟᱠᱚ ᱠᱟᱱᱟ᱾ ᱡᱩᱣᱟᱹᱱ ᱟᱸᱡᱚᱢᱤᱭᱟᱹ ᱠᱚᱴᱷᱮᱱ ᱟᱞᱮᱭᱟᱜ ᱟᱨᱫᱟᱥ, ᱴᱤᱠᱟᱹ ᱦᱟᱛᱟᱣ ᱯᱮ, ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ᱾ ᱠᱳᱨᱳᱱᱟ ᱨᱮᱭᱟᱜ ᱵᱤᱯᱚᱫ ᱫᱚ ᱱᱤᱛ ᱦᱚᱸ ᱦᱮᱱᱟᱜ ᱜᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱢᱚᱭᱱᱟ ᱢᱟᱱᱰᱤᱭᱟ ᱥᱟᱶᱛᱮᱱ ᱠᱚᱣᱟᱜ ᱞᱤᱦᱟᱹᱜ ᱞᱟᱜᱽᱲᱮ ᱥᱮᱨᱮᱧ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱡᱚᱲ ᱛᱤᱨᱭᱳ ᱥᱟᱰᱮᱭᱟ ᱢᱚᱱᱮ ᱪᱤᱦᱤᱞ ᱪᱤᱯᱤᱨ, ᱮ ᱵᱟᱹᱵᱩ ᱨᱩᱥᱤᱠᱟ, ᱛᱤᱨᱭᱳ ᱨᱟᱦᱟ ᱟᱲᱟᱝ ᱟᱹᱰᱤ ᱥᱤᱵᱤᱞ, ᱮ ᱵᱟᱹᱵᱩ ᱨᱩᱥᱤᱠᱟ, ᱛᱤᱨᱭᱳ ᱨᱟᱦᱟ ᱟᱲᱟᱝ ᱟᱹᱰᱤ ᱥᱤᱵᱤᱞ᱾ ᱨᱩᱭ ᱵᱮᱱ ᱦᱚᱨ ᱠᱩᱭ ᱵᱮᱱ ᱟᱠᱷᱲᱟ ᱵᱟᱵᱩᱱ ᱵᱷᱟᱸᱜᱚᱲ, ᱮ ᱵᱟᱹᱵᱩ ᱢᱟᱹᱫᱟᱹᱲᱤ, ᱮᱱᱮᱡ ᱥᱮᱨᱮᱧ ᱠᱟᱛᱮ ᱫᱮᱵᱩᱱ ᱟᱸᱫᱩᱲ, ᱮ ᱵᱟᱹᱵᱩ ᱢᱟᱹᱫᱟᱹᱲᱤ, ᱮᱱᱮᱡ ᱥᱮᱨᱮᱧ ᱠᱟᱛᱮ ᱫᱮᱵᱩᱱ ᱟᱸᱫᱩᱲ᱾ ᱥᱟᱶᱛᱮᱱ ᱠᱚᱣᱟᱜ ᱞᱤᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱭᱟᱹ ᱛᱟᱭᱱᱚᱢ ᱫᱚᱯᱮ ᱟᱸᱡᱚᱢᱟ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱥᱚᱵᱮᱫᱟ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧ ᱨᱮᱱ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱠᱟᱱᱟ ᱢᱟᱱᱚᱛᱟᱱ ᱥᱚᱵᱮᱫᱟ ᱢᱩᱨᱢᱩ᱾ ᱢᱩᱨᱢᱩ ᱜᱚᱢᱠᱮ ᱫᱚ ᱥᱤᱢ ᱡᱤᱞ ᱮ ᱟᱹᱠᱷᱨᱤᱧᱟ ᱟᱨ ᱱᱚᱣᱟ ᱜᱮᱛᱟᱭ ᱯᱮᱥᱟ᱾ ᱢᱩᱨᱢᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱢᱩᱨᱢᱩ ᱜᱚᱢᱠᱮ, ᱱᱚᱜᱼᱚᱭ ᱡᱮ ᱟᱢ ᱥᱤᱢ ᱡᱤᱞᱮᱢ ᱟᱹᱠᱷᱨᱤᱧ ᱮᱫᱟ, ᱱᱚᱣᱟ ᱫᱚ ᱛᱤᱱᱟᱹᱜ ᱫᱤᱱ ᱫᱷᱩᱨᱤᱭᱟᱹᱢ ᱟᱹᱠᱷᱨᱤᱧ ᱮᱫᱟ ᱟᱢ? ᱦᱮᱸ, ᱱᱚᱣᱟ ᱫᱚ ᱦᱩᱭᱱᱟ ᱛᱮᱦᱮᱧ 2 ᱥᱮᱨᱢᱟ᱾ 2 ᱥᱮᱨᱢᱟ ᱫᱷᱩᱨᱤᱭᱟᱹ ᱥᱤᱢ ᱡᱤᱞᱮᱢ ᱟᱹᱠᱷᱨᱤᱧ ᱮᱫᱟ᱾ ᱦᱮᱸ᱾ ᱟᱭᱢᱟ ᱞᱮᱠᱟᱱ ᱠᱟᱹᱢᱤ ᱛᱚ ᱢᱮᱱᱟᱜᱼᱟ, ᱚᱱᱟ ᱠᱚ ᱵᱟᱝ ᱠᱟᱹᱢᱤ ᱠᱟᱛᱮᱫ ᱱᱚᱣᱟ ᱥᱤᱢ ᱡᱤᱞ ᱟᱹᱠᱷᱨᱤᱧ ᱠᱟᱹᱢᱤ ᱜᱮ ᱪᱮᱫᱟᱜ ᱮᱢ ᱵᱟᱪᱷᱟᱣ ᱠᱮᱫᱟ? ᱟᱞᱮ ᱚᱲᱟᱜ ᱥᱩᱨ ᱨᱮᱜᱮ ᱯᱳᱞᱴᱨᱤ ᱯᱷᱟᱨᱢ ᱢᱮᱱᱟᱜᱼᱟ, ᱧᱮᱞ ᱠᱟᱛᱮᱫ ᱦᱚᱸ ᱢᱚᱱᱮ ᱠᱚᱫᱚ ᱤᱭᱟᱹᱭᱮᱱ ᱛᱤᱧᱟ᱾ ᱛᱟᱪᱷᱟᱲᱟ ᱟᱨ ᱟᱞᱮ ᱴᱷᱮᱱ ᱠᱷᱚᱱᱟᱜ ᱵᱟᱡᱟᱨ ᱦᱚᱸ ᱥᱟᱺᱜᱤᱧ ᱜᱮᱭᱟ, ᱮᱵᱚᱝ ᱟᱛᱳ ᱦᱚᱸ ᱠᱟᱹᱴᱤᱡ ᱚᱸᱰᱮ ᱫᱚ ᱥᱟᱸᱜᱮ ᱜᱮᱛᱟᱞᱮᱭᱟ᱾ ᱢᱟᱱᱮ ᱱᱚᱣᱟ ᱠᱚᱧ ᱟᱹᱠᱷᱨᱤᱧ ᱞᱮᱠᱷᱟᱱ ᱫᱚ ᱢᱚᱱᱮ ᱦᱩᱭᱮᱱ ᱛᱤᱧᱟ ᱡᱮ ᱱᱚᱣᱟᱛᱮ ᱡᱟᱹᱱᱤᱡ ᱪᱟᱞᱟᱜᱼᱟ᱾ ᱟᱨ ᱠᱤᱪᱷᱩ ᱵᱟᱹᱲᱛᱤ ᱯᱩᱭᱥᱟᱹ ᱠᱟᱹᱣᱰᱤ ᱠᱚᱢ ᱡᱚᱜᱟᱲ ᱫᱟᱲᱮᱭᱟᱜᱼᱟ, ᱢᱟᱱᱮ ᱟᱨᱡᱟᱣ ᱫᱟᱲᱮᱭᱟᱜᱼᱟ᱾ ᱟᱨᱡᱟᱣ ᱫᱟᱲᱮᱭᱟᱜᱼᱟ᱾ ᱟᱪᱪᱷᱟ, ᱱᱚᱣᱟ ᱦᱚᱛᱮᱡ ᱛᱮ᱾ ᱵᱟᱝ, ᱚᱱᱟ ᱥᱤᱢ ᱡᱤᱞ ᱟᱹᱠᱷᱨᱤᱧ ᱜᱮ ᱪᱮᱫᱟᱜ? ᱟᱨᱚ ᱮᱴᱟᱜ ᱠᱟᱹᱢᱤ ᱦᱚᱸᱛᱚ ᱛᱟᱦᱮᱸ ᱠᱟᱱᱟ, ᱥᱟᱭᱠᱮᱞ ᱨᱤᱯᱮᱭᱟᱨᱤᱝ ᱮᱢ ᱠᱚᱨᱟᱣ ᱫᱟᱲᱮ ᱠᱮᱭᱟ, ᱥᱮ ᱮᱴᱟᱜ ᱢᱤᱫᱴᱟᱝ ᱫᱚᱠᱟᱱᱮᱢ ᱵᱟᱹᱭᱥᱟᱹᱣ ᱫᱟᱲᱮ ᱠᱮᱭᱟ᱾ ᱟᱨ ᱱᱚᱣᱟ ᱫᱚ ᱢᱤᱫᱴᱟᱝ ᱜᱟᱛᱮ ᱠᱚᱲᱟ ᱛᱟᱦᱮᱸ ᱠᱟᱱ ᱛᱟᱭᱟ, ᱩᱱᱤᱭᱟᱜ ᱧᱮᱞ ᱧᱮᱞ ᱛᱮ ᱢᱟᱱᱮᱧ ᱥᱮᱬᱟ ᱞᱮᱫ ᱛᱮ, ᱢᱟᱱᱮ ᱥᱤᱢ ᱜᱮᱫ ᱠᱚ, ᱠᱤᱨᱤᱧ ᱟᱹᱠᱷᱨᱤᱧ ᱠᱚ, ᱡᱟᱦᱟᱸ ᱫᱚ ᱱᱚᱣᱟ ᱜᱤᱧ ᱦᱮᱸ, ᱦᱮᱸ, ᱢᱟᱱᱮ ᱞᱟᱦᱟ ᱠᱷᱚᱱ ᱜᱮ ᱟᱢ ᱱᱚᱣᱟ ᱠᱟᱹᱢᱤᱢ ᱧᱮᱞ ᱟᱹᱜᱩ ᱟᱠᱟᱫᱟ, ᱧᱮᱞ ᱟᱹᱜᱩ ᱟᱠᱟᱫᱟᱹᱧ᱾ ᱠᱩᱥᱤ ᱠᱟᱣᱫᱟᱢ᱾ ᱦᱮᱸ, ᱡᱟᱦᱟᱸ ᱫᱚ ᱢᱟᱱᱮ ᱱᱚᱣᱟ ᱨᱮᱭᱟᱜ ᱞᱟᱵᱷ ᱠᱚ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱚᱱᱟ ᱠᱚᱦᱚᱸ ᱵᱟᱰᱟᱭ ᱛᱟᱦᱮᱸ ᱠᱟᱱ ᱛᱤᱧᱟ᱾ ᱟᱪᱪᱷᱟ, ᱴᱷᱤᱠ ᱜᱮ᱾ ᱫᱚᱠᱟᱱ ᱢᱮᱱᱟᱜ ᱛᱟᱢᱟ ᱛᱚ? ᱦᱮᱸ, ᱫᱚᱠᱟᱱ ᱢᱮᱱᱟᱜ ᱛᱤᱧᱟ᱾ ᱚᱠᱟᱨᱮ ᱚᱱᱟ ᱫᱚ? ᱚᱱᱟ ᱫᱚ ᱟᱞᱮ ᱟᱛᱳ ᱠᱷᱚᱱ ᱠᱟᱹᱴᱤᱡ ᱥᱟᱦᱟ ᱧᱚᱜ, ᱢᱟᱫᱷᱚᱵᱽᱯᱩᱨ ᱟᱛᱳ᱾ ᱢᱟᱱᱮ ᱢᱳᱲ ᱫᱚ ᱦᱩᱭᱩᱜ ᱠᱟᱱᱟ ᱦᱟᱣᱲᱟ ᱵᱨᱤᱡᱽ᱾ ᱟᱪᱪᱷᱟ᱾ ᱟᱨ ᱚᱲᱟᱜ ᱦᱚᱸ ᱚᱸᱰᱮ ᱜᱮᱛᱟᱢ? ᱦᱮᱸ, ᱚᱲᱟᱜ ᱛᱚ ᱚᱸᱰᱮ ᱠᱷᱚᱱ ᱫᱚ 1 ᱢᱤᱱᱤᱴ ᱜᱟᱱ ᱛᱟᱲᱟᱢ ᱰᱟᱦᱟᱨ᱾ ᱦᱮᱸ᱾ ᱟᱢᱟᱜ ᱟᱛᱳ ᱧᱩᱛᱩᱢ ᱫᱚ? ᱥᱤᱨᱟᱢᱯᱩᱨ᱾ ᱥᱤᱨᱟᱢᱯᱩᱨ᱾ ᱡᱟᱝᱜᱤᱯᱟᱲᱟ, ᱥᱤᱨᱟᱢᱯᱩᱨ᱾ ᱡᱟᱝᱜᱤᱯᱟᱲᱟ᱾ ᱚᱞᱚᱜ ᱫᱚ ᱛᱤᱱᱟᱹᱜ ᱮᱢ ᱥᱮᱬᱟ ᱟᱠᱟᱫᱟ? ᱚᱞᱚᱜ ᱫᱚ 8 ᱤᱧ ᱯᱟᱥ ᱟᱠᱟᱫᱟ᱾ 8 ᱯᱟᱥ ᱠᱟᱛᱮ ᱱᱚᱜᱼᱚᱭ ᱡᱮ ᱟᱢ ᱥᱤᱢ ᱡᱤᱞᱮᱢ ᱟᱹᱠᱷᱨᱤᱧ ᱮᱫᱟ ᱫᱤᱱᱟᱹᱢ, ᱟᱢᱟᱜ ᱚᱠᱟ ᱞᱮᱠᱟ ᱢᱚᱱᱮ ᱦᱩᱭᱩᱜᱼᱟ? ᱦᱚᱲ ᱪᱮᱫ ᱞᱮᱠᱟ ᱠᱚ ᱟᱢ ᱧᱮᱞ ᱛᱮᱠᱚ ᱡᱟᱦᱟᱱᱟᱜ ᱠᱟᱛᱷᱟ ᱠᱚᱠᱚ ᱞᱟᱹᱭ ᱵᱟᱲᱟᱭᱟ ᱡᱮ ᱯᱷᱟᱱᱱᱟ ᱫᱚ ᱥᱤᱢ ᱡᱤᱞᱮ ᱟᱹᱠᱷᱨᱤᱧᱟ, ᱦᱚᱸᱜᱼᱚ ᱱᱚᱝᱠᱟᱱᱟᱜ ᱡᱟᱦᱟᱱᱟᱜ ᱚᱱᱠᱟᱱᱟᱜ ᱠᱟᱛᱷᱟ ᱠᱚᱢ ᱟᱸᱡᱚᱢ ᱵᱟᱲᱟ ᱟᱠᱟᱫᱟ? ᱛᱚᱵᱮ ᱫᱚᱠᱟᱱ ᱠᱚᱧ ᱡᱚᱠᱷᱚᱱᱤᱧ ᱠᱷᱩᱞᱟᱹᱣ ᱠᱮᱫᱟ, ᱧᱮᱞ ᱠᱟᱛᱮ ᱫᱚᱠᱚ ᱞᱟᱹᱭᱫᱟ, "ᱵᱟᱝᱟ, ᱟᱵᱚ ᱦᱚᱲ ᱜᱤᱫᱽᱨᱟᱹ ᱢᱤᱫᱴᱟᱝ ᱫᱚᱠᱟᱱᱮ ᱠᱷᱩᱞᱟᱹᱣ ᱠᱟᱜᱼᱟ, ᱟᱹᱰᱤ ᱵᱷᱟᱜᱮᱢ ᱠᱟᱹᱢᱤ ᱠᱟᱜᱼᱟ᱾" ᱢᱟᱱᱮ ᱩᱫᱽᱜᱟᱹᱣ ᱠᱚ ᱮᱢ ᱠᱟᱣᱟᱫ ᱢᱮᱭᱟ᱾ ᱦᱮᱸ᱾ ᱥᱤᱢ ᱫᱚ ᱚᱠᱟ ᱠᱷᱚᱱᱮᱢ ᱡᱚᱜᱟᱲ ᱠᱚᱣᱟ ᱟᱢ? ᱢᱟᱱᱮ ᱠᱤᱨᱤᱧ ᱠᱚᱣᱟᱢ ᱥᱮᱢ ᱟᱹᱥᱩᱞ ᱠᱚᱣᱟ, ᱚᱠᱟ ᱞᱮᱠᱟ? ᱤᱧ ᱫᱚ ᱯᱷᱟᱨᱢ ᱢᱮᱱᱟᱜᱼᱟ, ᱯᱷᱟᱨᱢ ᱠᱷᱚᱱᱟᱜ ᱤᱧ ᱠᱤᱨᱤᱧ ᱠᱟᱛᱮᱧ ᱟᱹᱠᱷᱨᱤᱧ ᱠᱚᱣᱟ᱾ ᱟᱪᱪᱷᱟ, ᱯᱷᱟᱨᱢ ᱠᱷᱚᱱ ᱠᱤᱨᱤᱧ ᱠᱟᱛᱮᱫ ᱟᱢ ᱟᱢᱟᱜ ᱫᱚᱠᱟᱱ ᱨᱮᱢ ᱟᱹᱜᱩ ᱠᱚᱣᱟ, ᱚᱸᱰᱮᱢ ᱜᱚᱡ ᱠᱚᱣᱟ, ᱡᱤᱞᱮᱢ ᱟᱹᱠᱷᱨᱤᱧᱟ᱾ ᱡᱤᱞᱤᱧ ᱟᱹᱠᱷᱨᱤᱧᱟ᱾ ᱛᱤᱱᱟᱹᱜ ᱠᱟᱛᱮᱫ ᱥᱤᱢᱮᱢ ᱠᱤᱨᱤᱧ ᱠᱚᱣᱟ ᱟᱢ? ᱢᱟᱱᱮ ᱛᱤᱱ ᱜᱚᱴᱟᱝ ᱠᱟᱛᱮᱫ ᱥᱤᱢᱮᱢ ᱠᱤᱨᱤᱧ ᱠᱚᱣᱟ ᱟᱢ ᱫᱤᱱᱟᱹᱢ? ᱫᱤᱱᱟᱹᱢ 20ᱴᱤ ᱠᱟᱛᱮᱫ᱾ 20ᱴᱤ ᱠᱟᱛᱮᱫ? ᱦᱮᱸ᱾ ᱟᱪᱪᱷᱟ, ᱱᱚᱜᱼᱚᱭ ᱡᱮ 20ᱴᱤ ᱠᱟᱛᱮᱫ ᱥᱤᱢᱮᱢ ᱠᱤᱨᱤᱧ ᱟᱹᱜᱩ ᱠᱚᱣᱟ ᱯᱷᱟᱨᱢ ᱠᱷᱚᱱ, ᱟᱨ ᱱᱩᱠᱩ 20ᱴᱤ ᱥᱤᱢ ᱜᱮᱠᱚ ᱟᱹᱠᱷᱨᱤᱧ ᱪᱟᱵᱟᱜᱼᱟ? ᱢᱟᱱᱮ ᱩᱱᱠᱩᱣᱟᱜ ᱡᱤᱞ ᱡᱷᱚᱛᱚ ᱟᱹᱠᱷᱨᱤᱧ ᱪᱟᱵᱟᱜᱼᱟ? ᱵᱟᱝᱜᱮ, ᱛᱚᱵᱮ ᱠᱤᱪᱷᱩ ᱫᱚᱠᱚ ᱛᱟᱦᱮᱸ ᱜᱚᱫᱚᱜ ᱜᱮᱭᱟ, ᱟᱨ ᱮᱢᱱᱤ ᱯᱚᱨᱚᱵᱽ ᱯᱤᱭᱟᱹ ᱠᱤᱝᱵᱟ ᱨᱚᱵᱤᱵᱟᱨ ᱠᱚᱛᱮ ᱱᱚᱝᱠᱟ ᱪᱷᱩᱴᱤ ᱫᱤᱱ ᱠᱚᱨᱮ ᱫᱚ ᱠᱚ ᱪᱟᱵᱟᱜ ᱜᱮᱭᱟ᱾ ᱟᱨ ᱫᱤᱱᱟᱹᱢ ᱪᱮᱫ ᱞᱮᱠᱟ ᱟᱹᱠᱷᱨᱤᱧᱚᱜᱼᱟ? ᱫᱤᱱᱟᱹᱢ ᱢᱚᱴᱟᱢᱩᱴᱤ 25 ᱛᱷᱮᱠᱮ 30 ᱠᱮᱡᱤ᱾ 25 ᱛᱷᱮᱠᱮ 30 ᱠᱮᱡᱤ ᱢᱟᱱᱮ ᱛᱤᱱᱟᱹᱜ ᱜᱚᱴᱟᱝ ᱥᱤᱢ ᱠᱚ ᱦᱩᱭᱩᱜᱼᱟ? ᱩᱱᱠᱩ ᱠᱚ ᱦᱩᱭᱩᱜᱼᱟ 15 ᱠᱷᱚᱱ 20 ᱢᱚᱫᱽᱫᱷᱮ᱾ ᱢᱟᱱᱮ ᱳᱡᱚᱱ, ᱟᱪᱪᱷᱟ, ᱟᱪᱪᱷᱟ᱾ ᱡᱮ ᱡᱮᱢᱚᱱ ᱠᱚ ᱳᱡᱚᱱᱟ, ᱳᱡᱚᱱ ᱠᱟᱹᱴᱤᱡ ᱦᱤᱥᱟᱹᱵ ᱛᱮ᱾ ᱥᱮᱬᱟ ᱛᱚ ᱦᱮᱱᱟᱜ ᱠᱚᱣᱟ᱾ ᱟᱪᱪᱷᱟ, ᱱᱚᱜᱼᱚᱭ ᱡᱮ ᱯᱷᱟᱨᱢ ᱠᱷᱚᱱ ᱟᱢ ᱥᱤᱢ ᱠᱤᱨᱤᱧ ᱠᱟᱛᱮ ᱩᱱᱠᱩᱢ ᱜᱚᱡ ᱠᱚᱣᱟ, ᱩᱱᱠᱩᱣᱟᱜ ᱡᱤᱞᱮᱢ ᱟᱹᱠᱷᱨᱤᱧᱟ, ᱟᱢᱟᱜ ᱠᱤ ᱞᱟᱵᱷ ᱛᱟᱦᱮᱱᱟ? ᱛᱟᱦᱮᱱᱟ᱾ ᱢᱟᱱᱮ ᱪᱮᱫ ᱞᱮᱠᱟ ᱞᱟᱵᱷ ᱛᱟᱦᱮᱱᱟ? ᱵᱷᱟᱜᱮ ᱜᱮ ᱛᱟᱦᱮᱱᱟ ᱥᱮ ᱠᱚᱢ ᱧᱚᱜ ᱞᱟᱵᱷ ᱛᱟᱦᱮᱱᱟ? ᱵᱷᱟᱜᱮ ᱜᱮ ᱛᱟᱦᱮᱱᱟ᱾ ᱢᱤᱫᱴᱟᱝ ᱥᱤᱢ ᱡᱩᱫᱤ ᱜᱚᱡ ᱠᱟᱛᱮᱢ ᱟᱹᱠᱷᱨᱤᱧᱟ, ᱥᱤᱢ ᱯᱤᱪᱷᱩ 25 ᱠᱷᱚᱱ 30 ᱴᱟᱠᱟ ᱫᱚ ᱛᱟᱦᱮᱱᱟ᱾ ᱞᱟᱵᱷ ᱛᱟᱦᱮᱱᱟ? ᱦᱮᱸ᱾ ᱟᱪᱪᱷᱟ, ᱟᱢ ᱥᱤᱢ ᱡᱤᱞᱮᱢ ᱟᱹᱠᱷᱨᱤᱧ ᱮᱫᱟ, 2 ᱥᱮᱨᱢᱟ ᱫᱷᱩᱨᱤᱭᱟᱹ ᱥᱤᱢ ᱡᱤᱞᱮᱢ ᱟᱹᱠᱷᱨᱤᱧ ᱮᱫᱟ, ᱡᱟᱦᱟᱸ ᱠᱟᱛᱷᱟ ᱟᱢᱮᱢ ᱞᱟᱹᱭ ᱠᱮᱫᱟ, ᱦᱚᱸᱜᱼᱚ ᱱᱚᱣᱟ ᱠᱟᱹᱢᱤ ᱨᱮ ᱟᱢ ᱪᱮᱫ ᱞᱮᱠᱟᱢ ᱟᱴᱠᱟᱨ ᱮᱫᱟ? ᱱᱚᱣᱟ ᱨᱮᱫᱚ ᱟᱹᱰᱤ ᱵᱷᱟᱜᱮ ᱜᱤᱧ ᱟᱴᱠᱟᱨᱮᱜᱼᱟ᱾ ᱢᱟᱱᱮ ᱱᱚᱣᱟ ᱠᱷᱚᱱ ᱢᱟᱱᱮ ᱡᱟᱦᱟᱸ ᱠᱤᱪᱷᱩ ᱠᱟᱹᱣᱰᱤ ᱫᱚᱦᱚ ᱡᱟᱣᱨᱟ ᱜᱟᱱᱚᱜᱼᱟ᱾ ᱢᱚᱱᱮ ᱢᱮ, ᱟᱢ 20ᱴᱤ ᱥᱤᱢᱮᱢ ᱠᱤᱨᱤᱧ ᱟᱹᱜᱩ ᱠᱮᱫ ᱠᱚᱣᱟ, ᱛᱤᱠᱤᱱ ᱵᱷᱤᱛᱨᱤ ᱛᱮᱠᱚ ᱟᱹᱠᱷᱨᱤᱧ ᱪᱟᱵᱟᱭᱮᱱᱟ, ᱩᱱᱠᱩᱣᱟᱜ ᱡᱤᱞ ᱟᱹᱠᱷᱨᱤᱧ ᱪᱟᱵᱟᱭᱮᱱᱟ, ᱟᱫᱚ ᱦᱚᱸᱜᱼᱚ ᱱᱚᱝᱠᱟᱱ ᱵᱮᱯᱟᱨ ᱨᱮᱫᱚ ᱟᱢ ᱪᱮᱫ ᱮᱢ ᱪᱤᱠᱟᱹᱭᱟ? ᱵᱟᱝ, ᱟᱫᱚ ᱡᱟᱦᱟᱸ ᱯᱷᱟᱨᱢ ᱢᱮᱱᱟᱜᱼᱟ, ᱟᱫᱚ ᱯᱷᱟᱨᱢ ᱢᱟᱹᱞᱤᱠ ᱠᱚ ᱥᱟᱝ ᱫᱚ ᱢᱟᱱᱮ ᱠᱚᱱᱴᱟᱠᱴ ᱢᱮᱱᱟᱜᱼᱟ᱾ ᱟᱞᱮ ᱠᱚᱫᱚ, ᱟᱞᱮᱭᱟᱜ ᱫᱚ ᱟᱞᱟᱫᱟ ᱢᱤᱫᱴᱟᱝ ᱪᱮᱱᱮᱞ ᱦᱮᱱᱟᱜ ᱛᱟᱞᱮᱭᱟ, ᱡᱟᱦᱟᱸ ᱫᱚ ᱢᱟᱱᱮ ᱡᱚᱠᱷᱚᱱ ᱛᱚᱠᱷᱚᱱ ᱠᱷᱚᱭ ᱞᱮᱠᱷᱟᱱ ᱫᱚ ᱮᱢ ᱦᱩᱭᱩᱜ ᱛᱟᱭᱟ᱾ ᱟᱪᱪᱷᱟ, ᱢᱟᱱᱮ ᱢᱤᱫᱴᱟᱝ ᱪᱮᱱᱮᱞ ᱢᱮᱱᱟᱜ ᱛᱟᱯᱮᱭᱟ, ᱡᱮᱦᱮᱛᱩ ᱟᱢᱟᱜ ᱫᱚ ᱫᱚᱠᱟᱱ ᱢᱮᱱᱟᱜ ᱛᱟᱢᱟ, ᱟᱢᱟᱜ ᱦᱚᱸ ᱢᱤᱫᱴᱟᱝ ᱪᱮᱱᱮᱞ ᱢᱮᱱᱟᱜ ᱛᱟᱢᱟ᱾ ᱦᱮᱸ᱾ ᱫᱤᱱᱟᱹᱢ ᱜᱮ ᱠᱤ ᱟᱢ ᱫᱚᱠᱟᱱ ᱠᱷᱩᱞᱟᱹᱣ ᱫᱚᱦᱚᱭᱟ? ᱦᱮᱸ, ᱫᱤᱱᱟᱹᱢ ᱜᱮ᱾ ᱥᱮᱛᱟᱜ ᱛᱤᱱᱟᱹᱜ ᱠᱷᱚᱱ ᱟᱢᱟᱜ ᱫᱚᱠᱟᱱ ᱠᱷᱩᱞᱟᱹᱣ ᱛᱟᱦᱮᱱᱟ? ᱤᱧ ᱫᱚ ᱡᱮ ᱦᱤᱞᱳᱜ ᱥᱤᱢ ᱫᱚᱧ ᱟᱹᱜᱩ ᱠᱚᱣᱟ, ᱮᱱ ᱦᱤᱞᱳᱜ ᱫᱚ 4ᱴᱮ ᱨᱮ ᱵᱮᱨᱮᱫ ᱦᱩᱭᱩᱜ ᱛᱤᱧᱟ᱾ ᱟᱨ ᱡᱩᱫᱤ ᱥᱤᱢ ᱠᱚ ᱛᱟᱦᱮᱸ ᱜᱚᱫᱚᱜ ᱠᱷᱟᱱ ᱫᱚ, ᱧᱮᱞ ᱫᱟᱹᱧ ᱱᱚᱣᱟ ᱛᱮᱜᱮ ᱛᱮᱦᱮᱧ ᱫᱚᱧ ᱪᱟᱞᱟᱣ ᱫᱟᱲᱮᱭᱟᱜᱼᱟ, ᱛᱟᱦᱚᱞᱮ ᱠᱷᱟᱱ ᱫᱚ ᱟᱪᱪᱷᱟ᱾ 6ᱴᱟ᱾ ᱢᱚᱱᱮ ᱢᱮ ᱟᱢ 20ᱴᱤ ᱥᱤᱢ ᱟᱹᱜᱩ ᱠᱮᱫ ᱠᱚᱣᱟ, 15ᱴᱤ ᱡᱤᱞ ᱟᱹᱠᱷᱨᱤᱧ ᱪᱟᱵᱟᱭᱮᱱᱟ, ᱢᱚᱬᱮ ᱜᱚᱴᱟᱝ ᱠᱚ ᱥᱟᱨᱮᱡ ᱮᱱᱟ᱾ ᱥᱟᱨᱮᱡ ᱮᱱᱟ᱾ ᱩᱱᱠᱩ ᱢᱚᱬᱮ ᱜᱚᱴᱟᱝ ᱥᱤᱢ ᱫᱚ ᱟᱢ ᱟᱢᱟᱜ ᱚᱲᱟᱜ ᱨᱮᱢ ᱫᱚᱦᱚ ᱠᱚᱣᱟ ᱥᱮ ᱯᱷᱟᱨᱢ ᱨᱮᱜᱮᱢ ᱨᱩᱣᱟᱹᱲ ᱠᱟᱠᱚᱣᱟ? ᱵᱟᱝ, ᱩᱱᱠᱩ ᱫᱚ ᱤᱧᱟᱹᱜ ᱚᱲᱟᱜ ᱨᱮᱜᱮᱧ ᱫᱚᱦᱚ ᱠᱟᱠᱚᱣᱟ᱾ ᱟᱪᱪᱷᱟ, ᱩᱱᱠᱩᱣᱟᱜ ᱡᱚᱛᱚᱱ ᱡᱚᱜᱟᱣ ᱫᱚ ᱟᱢ ᱜᱮᱢ ᱠᱚᱨᱟᱣᱟ ᱛᱟᱦᱚᱞᱮ? ᱩᱱᱠᱩᱣᱟᱜ ᱡᱚᱛᱚᱱ ᱡᱚᱜᱟᱣ, ᱡᱚᱢᱟᱜ ᱠᱚᱫᱚ ᱤᱧ ᱜᱮ ᱮᱢ ᱦᱩᱭᱩᱜ ᱛᱤᱧᱟ᱾ ᱩᱱᱠᱩ ᱥᱤᱢ ᱜᱮ ᱟᱨ ᱫᱚᱥᱟᱨ ᱦᱤᱞᱳᱜ ᱟᱢ ᱟᱨᱤᱧ ᱟᱹᱠᱷᱨᱤᱧ ᱠᱚᱣᱟ᱾ ᱟᱹᱠᱷᱨᱤᱧ ᱠᱚᱣᱟᱢ᱾ ᱥᱤᱢᱮᱢ ᱜᱚᱡ ᱠᱚᱣᱟᱢ, ᱜᱮᱫ ᱠᱚᱣᱟᱢ, ᱡᱤᱞᱮᱢ ᱟᱹᱠᱷᱨᱤᱧᱟ᱾ ᱦᱮᱸ᱾ ᱱᱚᱜᱼᱚᱭ ᱡᱮ ᱥᱤᱢᱮᱢ ᱜᱚᱡ ᱠᱚᱣᱟ, ᱜᱚᱡ ᱚᱠᱛᱚ ᱟᱢᱟᱜ ᱢᱚᱱᱮ ᱨᱮ ᱚᱱᱠᱟᱱᱟᱜ ᱡᱟᱦᱟᱱᱟᱜ ᱵᱟᱝ ᱟᱴᱠᱟᱨᱚᱜᱼᱟ? ᱢᱤᱫᱴᱟᱝ ᱡᱤᱭᱟᱹᱞᱤᱧ ᱜᱚᱡᱮ ᱠᱟᱱᱟ, ᱢᱤᱫᱴᱟᱝ ᱡᱤᱣᱤᱧ ᱱᱟᱥᱟᱣ ᱮᱫᱟ᱾ ᱟᱫᱚ ᱟᱴᱠᱟᱨᱚᱜ ᱨᱮᱦᱚᱸ, ᱠᱤᱱᱛᱩ ᱟᱫᱚ ᱡᱟᱦᱟᱸ ᱫᱚ ᱦᱩᱭᱩᱜ ᱠᱟᱱᱟ ᱯᱮᱥᱟ, ᱦᱮᱸ᱾ ᱢᱟᱱᱮ ᱱᱚᱣᱟ ᱫᱚ ᱠᱚᱨᱟᱣ ᱛᱮᱜᱮ ᱦᱩᱭᱩᱜᱼᱟ᱾ ᱠᱚᱨᱟᱣ ᱛᱮᱜᱮ ᱦᱩᱭᱩᱜᱼᱟ, ᱦᱮᱸ᱾ ᱯᱮᱥᱟ ᱫᱚ ᱯᱮᱥᱟ ᱜᱮ᱾ ᱦᱮᱸ᱾ ᱥᱚᱝᱥᱟᱨ ᱢᱮᱱᱟᱜ ᱛᱟᱢᱟ? ᱦᱮᱸ, ᱢᱮᱱᱟᱜ ᱛᱤᱧᱟ᱾ ᱚᱠᱚᱭ ᱠᱚ ᱢᱮᱱᱟᱜ ᱠᱚᱣᱟ? ᱟᱹᱞᱤᱧ ᱦᱟᱲᱟᱢ ᱵᱩᱰᱷᱤ ᱢᱮᱱᱟᱜ ᱞᱤᱧᱟ, ᱟᱨ ᱵᱟᱨᱭᱟ ᱵᱟᱹᱵᱩ ᱛᱟᱹᱠᱤᱱ᱾ ᱵᱟᱨᱭᱟ ᱵᱟᱹᱵᱩ ᱛᱟᱹᱠᱤᱱ, ᱩᱱᱠᱤᱱ ᱠᱤᱱ ᱯᱟᱲᱦᱟᱜ ᱠᱟᱱᱟ ᱥᱮ? ᱦᱮᱸ, ᱵᱟᱝ, ᱯᱟᱲᱦᱟᱜ ᱠᱟᱱᱟ ᱠᱤᱱ᱾ ᱵᱟᱱᱟᱨ ᱜᱮᱠᱤᱱ ᱯᱟᱲᱦᱟᱜ ᱠᱟᱱᱟ? ᱵᱟᱱᱟᱨ ᱜᱮ᱾ ᱛᱤᱱᱟᱹᱜ ᱵᱚᱭᱚᱥ ᱛᱟᱹᱠᱤᱱ? ᱢᱟᱨᱟᱝᱤᱡ ᱫᱚ 16 ᱵᱚᱪᱷᱚᱨ, ᱦᱩᱰᱤᱧᱤᱡ ᱫᱚ 11 ᱵᱚᱪᱷᱚᱨ᱾ ᱟᱪᱪᱷᱟ, ᱪᱟᱥᱵᱟᱥ ᱢᱮᱱᱟᱜ ᱛᱟᱢᱟ? ᱪᱟᱥᱵᱟᱥ ᱢᱮᱱᱟᱜᱼᱟ᱾ ᱚᱱᱟ ᱦᱚᱸ ᱟᱢ ᱪᱟᱥ ᱤᱫᱤᱭᱟᱢ ᱡᱟᱣ ᱥᱮᱨᱢᱟ ᱜᱮ? ᱦᱮᱸ, ᱚᱱᱟ ᱡᱟᱣ ᱥᱮᱨᱢᱟ ᱜᱤᱧ ᱪᱟᱥ ᱤᱫᱤᱭᱟ᱾ ᱛᱚ ᱡᱚᱠᱷᱚᱱ ᱪᱟᱥ ᱚᱠᱛᱚ ᱫᱚ ᱪᱟᱥ ᱠᱟᱹᱢᱤ ᱨᱮ ᱵᱷᱮᱫᱮᱢ ᱛᱟᱦᱮᱱᱟ, ᱩᱱ ᱚᱠᱛᱚ ᱫᱚᱠᱟᱱᱮᱢ ᱠᱷᱩᱞᱟᱹᱣᱟ ᱪᱤᱠᱟᱹᱛᱮ? ᱦᱮᱸ, ᱪᱟᱥ ᱠᱟᱹᱢᱤ ᱵᱚᱞᱛᱮ ᱫᱚ ᱡᱟᱦᱟᱸ ᱫᱚ ᱚᱲᱟᱜ ᱨᱮᱭᱟᱜ ᱪᱟᱥ, ᱤᱱᱟᱹ ᱦᱚᱭᱛᱚ ᱢᱤᱫ ᱫᱤᱱ ᱠᱤ ᱵᱟᱨᱥᱤᱧ ᱠᱤ ᱯᱮ ᱢᱟᱦᱟ ᱞᱟᱜᱟᱣᱮᱱ ᱫᱚ, ᱛᱟᱦᱚᱞᱮ ᱫᱚᱧ ᱵᱚᱱᱫᱚ ᱠᱟᱜᱼᱟ᱾ ᱫᱚᱠᱟᱱᱮᱢ ᱵᱚᱱᱫᱚᱭᱟ? ᱦᱮᱸ᱾ ᱟᱪᱪᱷᱟ, ᱫᱚᱠᱟᱱ ᱵᱚᱱᱫᱚ ᱠᱟᱛᱮ ᱪᱟᱥ ᱠᱟᱹᱢᱤ ᱨᱮ ᱵᱷᱮᱫᱮᱢ ᱛᱟᱦᱮᱱᱟ᱾ ᱦᱮᱸ᱾ ᱟᱪᱪᱷᱟ, ᱟᱢ ᱚᱠᱟ ᱞᱮᱠᱟᱢ ᱩᱭᱦᱟᱹᱨ ᱵᱷᱟᱵᱽᱱᱟᱭᱮᱫᱟ? ᱟᱢ ᱛᱚᱢ ᱞᱟᱹᱭ ᱠᱮᱫᱟ, ᱵᱟᱨᱭᱟ ᱜᱤᱫᱽᱨᱟᱹ ᱢᱮᱱᱟᱜ ᱠᱤᱱ ᱛᱟᱢᱟ᱾ ᱦᱮᱸ᱾ ᱩᱱᱠᱤᱱ ᱜᱤᱫᱽᱨᱟᱹ ᱦᱚᱸ ᱠᱤ ᱱᱚᱣᱟ ᱯᱮᱥᱟ ᱨᱮᱢ ᱟᱹᱜᱩ ᱠᱤᱱᱟ ᱥᱮ ᱚᱠᱟ ᱞᱮᱠᱟᱢ ᱩᱭᱦᱟᱹᱨ ᱵᱷᱟᱵᱽᱱᱟ ᱟᱠᱟᱫᱟ ᱟᱢ? ᱟᱪᱪᱷᱟ, ᱚᱱᱟ ᱫᱚ ᱱᱤᱛ ᱦᱟᱹᱵᱤᱡ ᱛᱮᱫᱚ ᱵᱟᱹᱧ ᱪᱤᱱᱛᱟᱹ ᱵᱷᱟᱵᱽᱱᱟ ᱟᱠᱟᱫᱟ᱾ ᱠᱟᱨᱚᱱ ᱫᱚ ᱦᱩᱭᱩᱜ ᱠᱟᱱᱟ ᱱᱤᱭᱟᱹ ᱠᱟᱨᱚᱱ ᱛᱮᱜᱮ, ᱢᱟᱱᱮ ᱜᱤᱫᱽᱨᱟᱹ ᱛᱚ ᱮᱠᱷᱚᱱ ᱚᱞᱚᱜ ᱨᱮ ᱢᱮᱱᱟᱜ ᱠᱤᱱᱟ᱾ ᱮᱵᱟᱨ ᱢᱟᱱᱮ ᱡᱩᱫᱤ ᱪᱟᱹᱠᱨᱤ ᱵᱟᱹᱠᱨᱤ ᱡᱩᱫᱤ ᱵᱟᱹᱠᱤᱱ ᱧᱟᱢ ᱠᱷᱟᱱ ᱫᱚ, ᱛᱟᱦᱚᱞᱮ ᱠᱷᱟᱱ ᱫᱚ ᱱᱚᱣᱟ ᱨᱮᱜᱮ ᱠᱤᱱ ᱱᱚᱣᱟ ᱥᱤᱢ ᱡᱤᱞ ᱟᱹᱠᱷᱨᱤᱧ ᱯᱮᱥᱟ ᱨᱮᱜᱮᱢ ᱫᱚᱦᱚ ᱠᱤᱱᱟ᱾ ᱦᱮᱸ᱾ ᱩᱱᱠᱤᱱ ᱦᱚᱸᱠᱤᱱ ᱧᱮᱞ ᱥᱮᱬᱟᱭᱮᱫᱟ, ᱜᱚᱲᱚ ᱟᱢᱟ ᱠᱤᱱ? ᱦᱮᱸ, ᱜᱚᱲᱚ ᱤᱧᱟ ᱠᱤᱱ᱾ ᱟᱪᱪᱷᱟ, ᱚᱠᱟ ᱥᱚᱢᱚᱭ ᱡᱟᱹᱥᱛᱤ ᱟᱹᱠᱷᱨᱤᱧᱚᱜᱼᱟ ᱥᱤᱢ ᱡᱤᱞ? ᱚᱠᱟ ᱥᱚᱢᱚᱭ ᱵᱚᱞᱛᱮ ᱫᱚ ᱪᱮᱫ ᱞᱮᱠᱟ? ᱢᱟᱱᱮ ᱵᱚᱪᱷᱚᱨ ᱨᱮᱭᱟᱜ, ᱢᱟᱱᱮ ᱱᱚᱜᱼᱚᱭ ᱡᱮ ᱵᱤᱦᱟᱹ ᱵᱟᱯᱞᱟ, ᱵᱤᱦᱟᱹ ᱵᱟᱯᱞᱟ ᱨᱮ ᱚᱨᱰᱟᱨ ᱠᱚᱢ ᱧᱟᱢ ᱜᱮᱭᱟ? ᱚᱨᱰᱟᱨ ᱠᱚᱧ ᱧᱟᱢ ᱜᱮᱭᱟ᱾ ᱟᱪᱪᱷᱟ᱾ ᱚᱸᱰᱮ ᱫᱚ ᱢᱚᱴᱟᱢᱩᱴᱤ 200 ᱠᱮᱡᱤ, 300 ᱠᱮᱡᱤ, ᱡᱟᱦᱟᱸᱭ ᱡᱮᱢᱚᱱ᱾ ᱦᱮᱸ, ᱦᱮᱸ, ᱦᱮᱸ᱾ ᱢᱟᱱᱮ ᱦᱚᱸᱜᱼᱚ ᱱᱚᱣᱟ ᱨᱮᱫᱚ ᱟᱹᱰᱤ ᱜᱟᱱ ᱜᱮ ᱛᱟᱦᱮᱱ ᱛᱤᱧᱟ᱾ ᱟᱪᱪᱷᱟ, ᱩᱱ ᱫᱚ, ᱩᱱ ᱦᱚᱸ ᱠᱤ ᱟᱢ ᱮᱠᱞᱟ ᱛᱮᱜᱮᱢ ᱠᱟᱹᱢᱤᱭᱟ ᱥᱮ ᱦᱚᱲᱮᱢ ᱫᱚᱦᱚ ᱠᱚᱣᱟ? ᱩᱱ ᱫᱚ ᱮᱠᱞᱟ ᱛᱮᱫᱚ ᱵᱟᱹᱧ ᱠᱟᱹᱢᱤᱭᱟ᱾ ᱵᱟᱹᱵᱩ ᱛᱟᱹᱠᱤᱱ ᱦᱚᱸᱢ ᱡᱚᱲᱟᱣ ᱠᱤᱱᱟ? ᱦᱮᱸ, ᱟᱫᱚ ᱵᱟᱝ, ᱟᱫᱚ ᱵᱟᱹᱵᱩ ᱛᱟᱹᱠᱤᱱ ᱫᱚ, ᱢᱟᱱᱮ, ᱚᱱᱠᱟᱱ ᱦᱚᱭᱛᱚ ᱫᱚ ᱵᱟᱹᱵᱩ ᱛᱟᱹᱠᱤᱱ ᱫᱚ ᱵᱟᱹᱧ ᱤᱫᱤ ᱛᱚᱨᱟ ᱠᱤᱱ ᱜᱮᱭᱟ᱾ ᱥᱟᱺᱜᱤᱧ ᱥᱟᱺᱜᱤᱧ ᱠᱷᱟᱱ ᱫᱚ ᱵᱟᱹᱧ ᱤᱫᱤ ᱛᱚᱨᱟ ᱠᱤᱱ ᱜᱮᱭᱟ᱾ ᱟᱫᱚ ᱚᱱᱟ ᱫᱚ ᱦᱚᱲ ᱯᱨᱟᱭ 200-300 ᱠᱮᱡᱤ ᱨᱮᱭᱟᱜ ᱵᱮᱯᱟᱨ ᱛᱚ᱾ ᱚᱸᱰᱮ ᱫᱚ ᱜᱤᱫᱽᱨᱟᱹ ᱟᱛᱮᱫ ᱫᱚ ᱵᱟᱝ ᱜᱟᱱᱚᱜᱼᱟ᱾ ᱚᱱᱟ ᱫᱚ ᱯᱮ ᱦᱚᱲ ᱠᱤ ᱯᱩᱱ ᱦᱚᱲ ᱞᱮ ᱪᱟᱞᱟᱣ ᱮᱱᱟ᱾ ᱯᱮ ᱯᱩᱱ ᱦᱚᱲᱮᱢ ᱫᱚᱦᱚ ᱠᱚᱣᱟ᱾ ᱫᱚᱦᱚ ᱠᱚᱣᱟ᱾ ᱩᱱᱠᱩ ᱟᱛᱮᱫ ᱱᱚᱣᱟ ᱡᱟᱦᱟᱸ ᱚᱨᱰᱟᱨᱮᱢ ᱧᱟᱢ ᱮᱫᱟ, ᱚᱱᱟ ᱠᱟᱹᱢᱤᱢ ᱥᱩᱥᱟᱹᱨᱟᱢ᱾ ᱥᱩᱥᱟᱹᱨᱟ᱾ ᱫᱚᱠᱟᱱ ᱫᱚᱢ ᱞᱟᱹᱭ ᱠᱮᱫᱟ ᱥᱮᱛᱟᱜ ᱨᱮᱢ ᱠᱷᱩᱞᱟᱹᱣᱟ᱾ ᱦᱮᱸ᱾ ᱛᱤᱱᱟᱹᱜ ᱫᱷᱟᱹᱵᱤᱡ ᱠᱷᱩᱞᱟᱹᱣ ᱛᱟᱦᱮᱱ ᱛᱟᱢᱟ? 12ᱴᱟ, 12:30ᱴᱟ᱾ 12ᱴᱟ, 12:30ᱴᱟ ᱫᱷᱟᱹᱵᱤᱡ᱾ ᱟᱨ ᱛᱟᱨᱟᱥᱤᱧ? ᱛᱟᱨᱟᱥᱤᱧ ᱟᱵᱟᱨ 3ᱴᱟᱹ᱾ ᱟᱫᱚ ᱥᱩᱨ ᱨᱮ ᱛᱚ ᱚᱲᱟᱜ, ᱟᱫᱚ 3ᱴᱟᱹ ᱠᱷᱟᱱ ᱜᱤᱧ ᱦᱤᱡᱩᱜᱼᱟ, ᱠᱷᱩᱞᱟᱹᱣᱟ᱾ ᱟᱨ ᱛᱤᱱᱟᱹᱜ ᱫᱷᱟᱹᱵᱤᱡ? ᱥᱤᱸᱜᱟᱹᱲ ᱫᱷᱟᱹᱵᱤᱡ? ᱥᱤᱸᱜᱟᱹᱲ ᱫᱷᱟᱹᱨᱤᱡ ᱢᱚᱴᱟᱢᱩᱴᱤ 7ᱴᱟ᱾ ᱫᱚᱠᱟᱱ ᱨᱮᱫᱚ ᱮᱠᱞᱟ ᱜᱮᱢ ᱠᱟᱹᱢᱤᱭᱟ? ᱦᱮᱸ, ᱮᱠᱞᱟ ᱜᱤᱧ ᱠᱟᱹᱢᱤᱭᱟ᱾ ᱵᱟᱹᱵᱩ ᱛᱟᱹᱠᱤᱱ? ᱵᱟᱝᱟ᱾ ᱵᱟᱝ, ᱮᱠᱞᱟ ᱛᱮᱜᱮ? ᱮᱠᱞᱟ ᱜᱮ᱾ ᱟᱪᱪᱷᱟ᱾ ᱢᱟᱱᱮ ᱟᱢ ᱜᱮᱢ, ᱢᱤᱫᱴᱟᱝ ᱥᱤᱢᱮᱢ ᱜᱚᱡᱮ ᱠᱟᱱᱟ, ᱟᱢ ᱜᱮᱢ ᱜᱮᱫᱮ ᱠᱟᱱᱟ, ᱟᱢ ᱜᱮᱢ ᱳᱡᱚᱱ ᱮᱫᱟ? ᱤᱧ ᱜᱤᱧ ᱳᱡᱚᱱ ᱮᱫᱟ᱾ ᱡᱷᱚᱛᱚ ᱠᱟᱹᱢᱤ ᱟᱢ ᱮᱠᱞᱟ ᱛᱮᱜᱮᱢ ᱠᱚᱨᱟᱣ ᱮᱫᱟ? ᱮᱠᱞᱟ ᱛᱮᱜᱮ᱾ ᱟᱪᱪᱷᱟ, ᱢᱚᱱᱮ ᱢᱮ, ᱟᱢ ᱛᱚ ᱠᱞᱟᱥ 8 ᱫᱷᱟᱹᱵᱤᱡ ᱮᱢ ᱯᱟᱲᱦᱟᱣ ᱟᱠᱟᱱᱟ᱾ ᱦᱮᱸ᱾ ᱮᱴᱟᱜ ᱠᱟᱹᱢᱤ ᱡᱩᱫᱤᱢ ᱧᱟᱢᱟ, ᱛᱟᱦᱚᱞᱮ ᱠᱤ ᱱᱚᱣᱟ ᱠᱟᱹᱢᱤᱢ ᱟᱲᱟᱜ ᱜᱤᱰᱤᱭᱟ? ᱢᱟᱱᱮ, ᱩᱢᱮᱨ ᱚᱱᱩᱡᱟᱭᱤ ᱫᱚ ᱟᱫᱚ ᱮᱴᱟᱜ ᱠᱟᱹᱢᱤ ᱛᱚ ᱧᱟᱢ ᱨᱮᱭᱟᱜ ᱛᱚ ᱟᱥᱟ ᱛᱚ ᱵᱟᱹᱱᱩᱜ ᱛᱤᱧᱟ᱾ ᱟᱨ ᱚᱞᱚᱜ ᱛᱮᱦᱚᱸ ᱛᱚ ᱱᱤᱦᱟᱹᱛ ᱫᱚᱧ ᱠᱷᱟᱴᱚ ᱜᱮᱭᱟ, ᱡᱟᱨ ᱡᱚᱱᱱᱮ ᱟᱫᱚ ᱚᱱᱟ ᱠᱚᱫᱚ ᱵᱟᱢ ᱟᱲᱟᱜ ᱜᱤᱰᱤᱭᱟ ᱱᱚᱣᱟ ᱠᱟᱹᱢᱤ ᱫᱚ? ᱦᱮᱸ, ᱵᱟᱹᱧ ᱟᱲᱟᱜ ᱜᱤᱰᱤᱭᱟ, ᱱᱚᱣᱟ ᱜᱤᱧ, ᱢᱟᱱᱮ, ᱢᱚᱱᱮ ᱟᱠᱟᱫᱟ᱾ ᱟᱢᱟᱜ ᱵᱷᱚᱵᱤᱥᱥᱚᱛ ᱟᱜᱟᱢ ᱨᱮᱱᱟᱜ ᱡᱟᱦᱟᱱᱟᱜ ᱚᱱᱠᱟᱱᱟᱜ ᱩᱭᱦᱟᱹᱨ ᱵᱷᱟᱵᱽᱱᱟ ᱢᱮᱱᱟᱜᱼᱟ? ᱱᱚᱣᱟ ᱫᱚᱠᱟᱱ ᱟᱨᱚᱢ ᱢᱟᱨᱟᱝ ᱛᱟᱢᱟᱢ, ᱦᱚᱲᱮᱢ ᱫᱚᱦᱚ ᱠᱚᱣᱟ, ᱵᱟᱨ ᱯᱮ ᱦᱚᱲᱮᱢ ᱠᱷᱟᱴᱟᱣ ᱠᱚᱣᱟ, ᱱᱚᱝᱠᱟᱱᱟᱜ ᱩᱭᱦᱟᱹᱨ ᱵᱷᱟᱵᱽᱱᱟ ᱢᱮᱱᱟᱜ ᱛᱟᱢᱟ? ᱚᱱᱠᱟᱱᱟᱜ ᱢᱮᱱᱟᱜᱼᱟ, ᱠᱟᱨᱚᱱ ᱟᱨᱚ ᱥᱟᱭᱤᱰ ᱨᱮᱜᱮ ᱡᱟᱭᱜᱟ ᱠᱚ ᱦᱮᱱᱟᱜᱼᱟ, PW ᱟᱜ ᱡᱟᱭᱜᱟ ᱜᱮ᱾ ᱚᱱᱟ ᱨᱮᱜᱮ, ᱢᱟᱱᱮ, ᱤᱪᱪᱷᱟᱹ ᱦᱮᱱᱟᱜᱼᱟ ᱡᱮ ᱱᱚᱣᱟ ᱫᱚᱧ ᱢᱟᱨᱟᱝᱟ᱾ ᱡᱟᱦᱟᱸ ᱫᱚ ᱢᱤᱫ ᱫᱷᱟᱣ ᱛᱮ ᱡᱚᱠᱷᱚᱱ ᱵᱟᱡᱟᱨ ᱦᱚᱭᱛᱚ ᱥᱤᱢ ᱫᱟᱢ ᱠᱚᱢ ᱟᱠᱟᱱᱟ, ᱱᱤᱭᱟᱹ ᱥᱚᱢᱚᱭ ᱨᱟᱠᱟᱵ ᱫᱟᱲᱮ ᱠᱚ ᱠᱷᱟᱱ ᱫᱚ, ᱢᱟᱱᱮ, ᱵᱷᱟᱜᱮ ᱯᱚᱭᱥᱟ ᱧᱟᱢᱚᱜᱚᱜᱼᱟ᱾ ᱢᱟᱱᱮ, ᱦᱚᱸᱜᱼᱚ ᱱᱚᱝᱠᱟ ᱢᱤᱫᱴᱮᱱ ᱪᱤᱱᱛᱟᱹ ᱵᱷᱟᱵᱽᱱᱟ ᱦᱮᱱᱟᱜᱼᱟ᱾ ᱚᱠᱟ ᱚᱠᱟ ᱥᱚᱢᱚᱭ ᱥᱤᱢ ᱫᱟᱢ ᱠᱚᱢᱚᱜᱼᱟ ᱥᱮ ᱵᱟᱹᱲᱛᱤᱜᱼᱟ? ᱟᱢᱟᱜ ᱚᱵᱷᱤᱜᱽᱜᱚᱛᱟ ᱠᱷᱚᱱ ᱢᱟᱥᱮ ᱞᱟᱹᱭ ᱢᱮ, ᱚᱠᱟ ᱞᱮᱠᱟᱢ ᱧᱮᱞ ᱟᱠᱟᱫᱟ ᱟᱢ? ᱚᱠᱟ ᱥᱚᱢᱚᱭ ᱵᱚᱞᱛᱮ ᱫᱚ, ᱚᱱᱟ ᱜᱚᱨᱚᱢ ᱨᱮᱜᱮ ᱠᱚᱢ ᱨᱮᱭᱟᱜ ᱠᱟᱛᱷᱟ᱾ ᱢᱟᱱᱮ, ᱟᱹᱰᱤ ᱜᱟᱱ ᱠᱚ, ᱢᱟᱱᱮ, ᱯᱷᱟᱨᱢᱮ ᱨᱮᱦᱚᱸ ᱠᱚ ᱜᱩᱡᱩᱜ ᱜᱮᱭᱟ ᱛᱚ᱾ ᱡᱟᱦᱟᱸ ᱦᱚᱛᱮᱡ ᱛᱮ, ᱢᱟᱱᱮ, ᱜᱩᱡᱩᱜ ᱚᱠᱛᱚ ᱨᱮᱫᱚ, ᱢᱟᱱᱮ, ᱞᱚᱜᱚᱱ ᱠᱚ ᱟᱲᱟᱜ ᱠᱚᱣᱟ᱾ ᱢᱟᱱᱮ, ᱡᱟᱦᱟᱸ ᱫᱚ ᱯᱚᱭᱥᱟ ᱛᱮᱫ ᱨᱟᱠᱟᱵ ᱦᱤᱡᱩᱜ ᱛᱟᱠᱚ ᱢᱟ, ᱯᱷᱟᱨᱢᱤ ᱣᱟᱞᱟ ᱠᱚ ᱪᱮᱥᱴᱟᱭᱟ᱾ ᱢᱟᱱᱮ ᱩᱱ ᱥᱚᱢᱚᱭ ᱫᱚ ᱠᱟᱹᱴᱤᱡ ᱫᱟᱢ ᱫᱚ ᱠᱚᱢᱚᱜᱚᱜᱼᱟ᱾ ᱟᱨ ᱡᱟᱹᱥᱛᱤ ᱚᱠᱟ ᱟᱹᱠᱷᱨᱤᱧᱚᱜ ᱛᱟᱢᱟ? ᱡᱤᱞ ᱜᱮ ᱟᱹᱠᱷᱨᱤᱧᱚᱜᱼᱟ ᱡᱟᱹᱥᱛᱤ ᱥᱮ ᱜᱚᱴᱟ ᱥᱤᱢ ᱜᱮ ᱡᱟᱹᱥᱛᱤ ᱠᱚ ᱠᱤᱨᱤᱧ ᱠᱚᱣᱟ? ᱡᱤᱞ ᱜᱮ ᱡᱟᱹᱥᱛᱤ ᱟᱹᱠᱷᱨᱤᱧᱚᱜᱼᱟ᱾ ᱠᱟᱨᱚᱱ ᱫᱚ ᱦᱩᱭᱩᱜ ᱠᱟᱱᱟ, ᱚᱠᱚᱭ ᱫᱚ ᱛᱟᱞᱟ ᱠᱮᱡᱤ ᱦᱟᱛᱟᱣᱟᱭ, ᱢᱤᱫᱴᱟᱝ ᱥᱤᱢ ᱳᱡᱚᱱ ᱦᱩᱭᱩᱜ ᱠᱟᱱᱟ 2 ᱠᱮᱡᱤ ᱠᱤ 1.5 ᱠᱮᱡᱤ᱾ ᱩᱱ ᱢᱟᱨᱟᱝᱤᱡ ᱫᱚ ᱵᱟᱭ ᱤᱫᱤᱭᱟ, ᱚᱱᱟ ᱠᱷᱟᱹᱛᱤᱨ ᱛᱮ ᱡᱤᱞ ᱜᱮ ᱵᱟᱹᱲᱛᱤ ᱫᱚ ᱟᱹᱠᱷᱨᱤᱧᱚᱜᱼᱟ᱾ ᱟᱪᱪᱷᱟ, ᱦᱚᱸᱜᱼᱚᱭ ᱛᱮᱦᱮᱧ ᱟᱞᱟᱝ ᱥᱟᱱᱛᱟᱲᱤ ᱟᱠᱷᱲᱟ ᱨᱮᱞᱟᱝ ᱜᱟᱞᱢᱟᱨᱟᱣ ᱠᱟᱱᱟ ᱞᱟᱝ, ᱟᱢ ᱥᱤᱢ ᱡᱤᱞ ᱟᱹᱠᱷᱨᱤᱧᱟ, ᱱᱚᱣᱟ ᱫᱚ ᱟᱢᱟᱜ ᱯᱮᱥᱟ ᱠᱟᱱᱟ᱾ ᱢᱚᱱᱮ ᱢᱮ ᱱᱚᱣᱟ ᱟᱢᱟᱜ ᱠᱟᱛᱷᱟ ᱠᱚ ᱟᱸᱡᱚᱢ ᱠᱟᱛᱮ ᱱᱚᱝᱠᱟᱱᱤᱡ ᱢᱤᱫᱴᱟᱝ ᱦᱚᱲ, ᱩᱱᱤᱭᱟᱜ ᱦᱚᱸ ᱢᱚᱱᱮ ᱦᱩᱭᱮᱱ ᱛᱟᱭᱟ ᱡᱮ ᱤᱧ ᱦᱚᱸ ᱢᱤᱫᱴᱟᱝ ᱥᱤᱢ ᱡᱤᱞ ᱟᱹᱠᱷᱨᱤᱧ ᱠᱟᱹᱢᱤ ᱨᱮ ᱤᱧ ᱦᱚᱸ ᱡᱚᱯᱲᱟᱜ ᱟᱹᱧ᱾ ᱛᱚ ᱩᱱᱤ ᱡᱮ ᱩᱱᱤ ᱦᱚᱲ ᱟᱢᱟᱜ ᱠᱟᱛᱷᱟ ᱟᱸᱡᱚᱢ ᱠᱟᱛᱮ ᱩᱫᱽᱜᱟᱹᱣ ᱮ ᱧᱟᱢ ᱮᱫᱟ, ᱛᱚ ᱩᱱᱤ ᱞᱟᱹᱜᱤᱫ ᱟᱢ ᱪᱮᱫ ᱮᱢ ᱞᱟᱹᱭᱟ? ᱩᱱᱤ ᱞᱟᱹᱜᱤᱫ ᱫᱚᱧ ᱞᱟᱹᱭ ᱦᱚᱪᱚᱭᱟ ᱡᱮ ᱵᱟᱝ, ᱟᱢ ᱦᱚᱸ ᱱᱚᱣᱟ ᱠᱟᱹᱢᱤ ᱨᱮᱫᱚ ᱟᱬᱜᱚᱱ ᱢᱮ᱾ ᱡᱩᱫᱤ ᱮᱴᱟᱜ ᱠᱟᱹᱢᱤ ᱠᱚ ᱵᱟᱢ ᱧᱟᱢ ᱠᱷᱟᱱ ᱫᱚ ᱱᱚᱣᱟ ᱠᱟᱹᱢᱤ ᱨᱮᱦᱚᱸ ᱟᱬᱜᱚᱱ ᱢᱮ᱾ ᱱᱚᱣᱟ ᱨᱮᱦᱚᱸ ᱢᱟᱱᱮ ᱚᱞᱟᱵᱷ ᱫᱚ ᱵᱟᱹᱱᱩᱜᱼᱟ᱾ ᱞᱟᱵᱷ ᱫᱚ ᱢᱮᱱᱟᱜᱼᱟ, ᱚᱞᱟᱵᱷ ᱵᱟᱹᱱᱩᱜᱼᱟ, ᱞᱟᱵᱷ ᱫᱚ ᱢᱮᱱᱟᱜᱼᱟ, ᱱᱚᱣᱟ ᱠᱟᱹᱢᱤ ᱨᱮ ᱦᱮᱡ ᱫᱟᱲᱮᱭᱟᱜᱼᱟ᱾ ᱮᱵᱚᱝ ᱵᱷᱟᱜᱮ ᱠᱟᱹᱢᱤ ᱠᱟᱱᱟ᱾ ᱵᱷᱟᱜᱮ ᱠᱟᱹᱢᱤ ᱠᱟᱱᱟ᱾ ᱟᱹᱰᱤ ᱱᱟᱯᱟᱭ, ᱟᱹᱰᱤ ᱱᱟᱯᱟᱭ ᱥᱟᱸᱫᱮᱥ ᱮᱢ ᱮᱢ ᱠᱮᱫᱟ᱾ ᱟᱪᱪᱷᱟ, ᱱᱚᱜᱼᱚᱭ ᱡᱮ ᱫᱚᱠᱟᱱ ᱛᱟᱢ ᱞᱟᱹᱭ ᱠᱮᱫᱟ, ᱢᱤᱫᱴᱟᱝ ᱫᱚᱠᱟᱱ ᱢᱮᱱᱟᱜ ᱛᱟᱢᱟ ᱢᱟᱫᱷᱚᱵᱯᱩᱨ ᱧᱩᱛᱩᱢᱟᱱ ᱡᱟᱭᱜᱟ ᱨᱮ᱾ ᱡᱟᱭᱜᱟ᱾ ᱚᱱᱟ ᱫᱚᱠᱟᱱ ᱫᱚ ᱪᱮᱫ ᱠᱷᱚᱲ ᱛᱮᱢ ᱫᱟᱵ ᱟᱠᱟᱫᱟ ᱥᱮ ᱯᱟᱠᱟ ᱟᱠᱟᱫᱟᱢ? ᱚᱱᱟ ᱫᱚᱧ ᱯᱟᱠᱟ ᱟᱠᱟᱫᱟ᱾ ᱟᱫᱚ ᱫᱟᱞᱚᱵ ᱫᱚ ᱴᱤᱱ ᱛᱤᱧ ᱫᱟᱵ ᱟᱠᱟᱫᱟ᱾ ᱟᱹᱰᱤ ᱱᱟᱯᱟᱭ ᱠᱟᱛᱷᱟ ᱠᱚᱢ ᱥᱟᱵ ᱨᱟᱠᱟᱵ ᱠᱮᱫᱟ, ᱟᱢᱟᱜ ᱯᱮᱥᱟ ᱨᱮᱱᱟᱜ ᱠᱟᱛᱷᱟ ᱠᱚ, ᱱᱚᱜᱼᱚᱭ ᱡᱮ ᱥᱤᱢ ᱡᱤᱞᱮᱢ ᱟᱹᱠᱷᱨᱤᱧᱟ, ᱪᱮᱫ ᱞᱮᱠᱟ ᱠᱟᱛᱮᱢ ᱟᱹᱠᱷᱨᱤᱧᱟ, ᱚᱠᱟ ᱠᱷᱚᱱ ᱥᱤᱢᱮᱢ ᱟᱹᱜᱩ ᱠᱚᱣᱟ, ᱥᱟᱱᱟᱢ ᱠᱟᱛᱷᱟ ᱩᱴᱤ ᱩᱴᱤ ᱟᱞᱮᱢ ᱵᱟᱰᱟᱭ ᱦᱚᱪᱚ ᱠᱮᱫ ᱞᱮᱭᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱱᱚᱣᱟ ᱯᱮᱥᱟ ᱨᱮ ᱡᱟᱹᱱᱤᱡ ᱠᱷᱟᱱ ᱟᱵᱚ ᱦᱚᱲ ᱫᱚ ᱠᱷᱩᱵ ᱠᱚᱢ ᱜᱮ ᱢᱮᱱᱟᱜ ᱵᱚᱱᱟ᱾ ᱟᱢ ᱜᱮ ᱯᱳᱭᱞᱳ ᱞᱮ ᱧᱟᱢ ᱠᱮᱫ ᱢᱮᱭᱟ ᱱᱚᱝᱠᱟᱱᱟᱜ ᱢᱤᱫᱴᱟᱝ ᱯᱮᱥᱟ ᱨᱮ, ᱥᱤᱢ ᱡᱤᱞ ᱟᱹᱠᱷᱨᱤᱧ ᱯᱮᱥᱟ ᱨᱮ ᱟᱢ ᱠᱟᱹᱢᱤ ᱠᱟᱱ ᱛᱟᱵᱚᱱᱟᱢ᱾ ᱟᱹᱰᱤ ᱱᱚᱣᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ᱾ ᱢᱩᱨᱢᱩ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱡᱮ ᱟᱢᱟᱜ ᱠᱟᱛᱷᱟ ᱠᱚᱢ ᱞᱟᱹᱭ ᱠᱮᱫᱟ, ᱱᱚᱣᱟ ᱠᱷᱟᱹᱛᱤᱨ ᱟᱞᱮ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱢᱟ ᱡᱚᱦᱟᱨ ᱛᱟᱵᱚᱱ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱥᱚᱵᱮᱫᱟ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱯᱚᱨᱤᱢᱚᱞ ᱦᱮᱢᱵᱨᱚᱢ᱾ ᱱᱤᱛᱚᱜ ᱫᱚ ᱟᱸᱡᱚᱢ ᱠᱚᱜ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱭᱟᱢᱪᱚᱨᱚᱱ ᱢᱟᱱᱰᱤᱭᱟ ᱥᱟᱶᱛᱮᱱ ᱠᱚᱣᱟᱜ ᱥᱮᱨᱮᱧ, ᱮᱢᱤᱞᱤ ᱦᱮᱢᱵᱨᱚᱢᱟ ᱥᱟᱶᱛᱮᱱ ᱠᱚᱣᱟᱜ ᱥᱮᱨᱮᱧ, ᱥᱚᱱᱫᱷᱟ ᱥᱚᱨᱮᱱᱟ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱥᱟᱱᱛᱟᱲᱤ ᱯᱩᱛᱷᱤ ᱯᱚᱛᱚᱵ ᱠᱤᱨᱤᱧ ᱟᱹᱠᱷᱨᱤᱧ ᱵᱟᱵᱚᱫ ᱛᱮ ᱥᱩᱫᱷᱤᱨ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱪᱮᱛᱟᱱ ᱥᱮᱱ ᱨᱤᱢᱤᱞ ᱠᱮᱫᱟᱨᱮ, ᱫᱟᱬᱟᱱ ᱯᱟᱞᱫᱟ ᱥᱟᱭᱱᱟ ᱨᱮ, ᱜᱟᱛᱤᱧ ᱵᱟᱹᱱᱩᱜ ᱜᱮ᱾ ᱫᱟᱬᱟᱱ ᱯᱟᱞᱫᱟ ᱥᱟᱭᱱᱟ ᱨᱮ, ᱜᱟᱛᱤᱧ ᱵᱟᱹᱱᱩᱜ ᱜᱮ᱾ ᱟᱵᱮᱱ ᱜᱮ ᱪᱚ ᱠᱚᱞᱞᱟᱱᱤ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾